ᱦᱩᱭᱩᱜ ᱠᱟᱱᱟ ᱵᱤᱥᱟᱠᱷᱟᱯᱟᱴᱱᱟᱢ ᱨᱮᱱᱟᱜ ᱢᱤᱫ ᱡᱩ ᱞᱮ ᱦᱮᱡ ᱟᱠᱟᱱᱟ, ᱤᱱᱫᱤᱨᱟ ᱜᱟᱱᱫᱷᱤ ᱡᱩᱞᱚᱡᱤᱠᱟᱞ ᱯᱟᱨᱠ᱾ ᱟᱨ ᱫᱮᱞᱟ ᱮᱱᱠᱷᱟᱱ ᱱᱚᱰᱮ ᱠᱷᱚᱱ ᱵᱚᱱ ᱮᱦᱚᱵᱟ᱾ ᱱᱚᱰᱮ ᱠᱚ ᱦᱩᱭᱩᱜ ᱠᱟᱱᱟ ᱱᱩᱠᱩ ᱥᱤᱞᱤᱯ ᱯᱟᱞᱮ ᱠᱚ ᱢᱮᱛᱟ ᱠᱚᱣᱟ ᱱᱩᱠᱩ ᱫᱚ᱾ ᱱᱚᱰᱮ ᱠᱷᱚᱱ ᱜᱮᱵᱚ ᱮᱦᱚᱵᱟ, ᱫᱮᱞᱟ ᱵᱚᱱ ᱧᱮᱞ ᱤᱫᱤᱭᱟ᱾ ᱡᱩ ᱟᱨ ᱵᱟᱝ ᱡᱟᱱᱣᱟᱨ ᱨᱟᱠᱷᱟ ᱵᱟᱜᱟᱱ᱾ ᱱᱚᱰᱮ ᱟᱱᱫᱷᱨᱚ ᱯᱨᱚᱫᱮᱥ ᱵᱤᱥᱟᱠᱷᱟᱯᱟᱴᱱᱟᱢ ᱨᱮᱱᱟᱜ ᱠᱟᱢᱵᱟᱞᱟᱠᱚᱱᱰᱟ ᱨᱟᱠᱷᱟ ᱵᱤᱨ ᱨᱮ ᱤᱱᱫᱤᱨᱟ ᱜᱟᱱᱫᱷᱤ ᱡᱩᱞᱚᱡᱤᱠᱟᱞ ᱯᱟᱨᱠ ᱫᱚ ᱢᱮᱱᱟᱜᱼᱟ᱾ ᱱᱚᱣᱟ ᱡᱟᱱᱣᱟᱨ ᱨᱟᱠᱷᱟ ᱵᱟᱜᱟᱱ ᱫᱚ 625 ᱟᱨ ᱵᱟᱝ 625 ᱮᱠᱚᱨᱥ ᱚᱛ ᱦᱟᱥᱟ ᱨᱮ ᱵᱮᱱᱟᱣ ᱟᱠᱟᱱᱟ᱾ ᱱᱚᱰᱮ ᱫᱚ 805 ᱨᱚᱠᱚᱢ ᱨᱤᱱ ᱡᱟᱱᱣᱟ ᱠᱚ ᱨᱟᱠᱷᱟ ᱫᱚᱦᱚ ᱟᱠᱟᱱᱟ᱾ ᱥᱮᱨᱢᱟ ᱨᱮ 10 ᱢᱤᱞᱤᱭᱚᱱ ᱜᱟᱱ ᱧᱮᱧᱮᱞᱤᱭᱟᱹ ᱠᱚ ᱱᱚᱣᱟ ᱵᱟᱜᱟᱱ ᱫᱚ ᱧᱮᱞ ᱡᱚᱝ ᱞᱟᱹᱜᱤᱫ ᱠᱚ ᱦᱤᱨᱤᱭᱟ᱾ ᱱᱚᱣᱟ ᱵᱟᱜᱟᱱ ᱫᱚ 1977 ᱠᱷᱚᱱ ᱧᱮᱧᱮᱞᱤᱭᱟᱹ ᱠᱚᱠᱚ ᱵᱚᱞᱚ ᱫᱟᱲᱮᱭᱟᱜ ᱞᱟᱹᱜᱤᱫ ᱠᱚ ᱡᱷᱤᱡ ᱟᱠᱟᱫᱼᱟ᱾ ᱚᱠᱛᱚ ᱛᱟᱦᱮᱸ ᱠᱟᱱᱟ, ᱱᱚᱣᱟ ᱡᱟᱱᱣᱟᱨ ᱨᱟᱠᱷᱟ ᱵᱟᱜᱟᱱ ᱨᱮ ᱟᱹᱰᱤ ᱵᱟᱹᱲᱛᱤ ᱜᱮ ᱡᱟᱱᱣᱟ ᱠᱚᱠᱚ ᱛᱟᱦᱮᱸ ᱠᱟᱱᱟ᱾ ᱤᱠᱷᱟᱹᱱ ᱱᱚᱣᱟ 2 ᱥᱮᱨᱢᱟ ᱵᱷᱤᱛᱨᱤ ᱨᱮ ᱱᱚᱣᱟ ᱵᱟᱜᱟᱱ ᱨᱮᱱᱟᱜ ᱨᱩᱯ ᱫᱚ ᱟᱹᱰᱤ ᱜᱮ ᱟᱹᱨᱩ ᱯᱷᱮᱨᱟᱣ ᱟᱠᱟᱱᱟ᱾ ᱟᱨ ᱚᱱᱟ ᱨᱮᱱᱟᱜ ᱮᱛᱮᱫ ᱫᱚ ᱦᱩᱭᱩᱜ ᱠᱟᱱᱟ ᱠᱳᱨᱳᱱᱟ ᱟᱡᱟᱨ᱾ 2 ᱥᱮᱨᱢᱟ ᱡᱟᱠ ᱦᱚᱲ ᱠᱚ ᱡᱤᱣᱤ ᱵᱚᱛᱚᱨ ᱛᱮᱠᱚ ᱵᱚᱞᱚ ᱵᱟᱭᱮᱱ ᱵᱮᱲᱟ ᱨᱮ ᱱᱩᱠᱩ ᱡᱟᱱᱣᱟ ᱠᱚ ᱧᱮᱞ ᱡᱚᱛᱚᱱ ᱨᱮᱠᱚ ᱰᱷᱤᱞᱟᱹᱣ ᱟᱠᱟᱱ ᱜᱮᱭᱟ, ᱡᱟᱦᱟᱸ ᱠᱷᱟᱹᱛᱤᱨ ᱟᱹᱰᱤ ᱜᱮ ᱯᱟᱞᱮ ᱠᱚ ᱜᱚᱡ ᱢᱩᱪᱟᱹᱫ ᱮᱱ ᱜᱮᱭᱟ᱾ ᱛᱤᱱᱟᱹᱝ ᱥᱮᱨᱢᱟ ᱞᱟᱦᱟᱨᱮ ᱢᱤᱫ ᱫᱷᱟᱣ ᱞᱮ ᱦᱮᱡ ᱞᱮᱱ ᱚᱠᱛᱚ ᱨᱮᱱᱟᱜ ᱨᱩᱯ ᱠᱷᱚᱱ ᱫᱚ ᱱᱤᱭᱟᱹ ᱫᱷᱟᱣᱟᱜ ᱨᱩᱯ ᱫᱚ ᱟᱹᱰᱤ ᱜᱮ ᱠᱷᱟᱴᱚ ᱟᱠᱟᱱᱟ᱾ ᱮᱱᱦᱚᱸ ᱛᱤᱱᱟᱹᱝ ᱜᱟᱱ ᱡᱟᱱᱣᱟ ᱠᱚ ᱥᱟᱨᱮᱡ ᱟᱠᱟᱱᱟ, ᱪᱚᱞᱚ ᱩᱱᱠᱩ ᱠᱚᱜᱮ ᱥᱟᱱᱟᱢ ᱠᱚᱛᱮ ᱵᱚᱱ ᱧᱮᱞ ᱥᱟᱸᱜᱮ ᱞᱮᱠᱚ ᱜᱮ᱾ ᱱᱚᱰᱮ ᱱᱩᱠᱤᱱ ᱵᱟᱨᱭᱟ ᱡᱮᱵᱽᱨᱟ ᱢᱮᱱᱟᱜ ᱠᱤᱱᱟ᱾ ᱟᱵᱚ ᱥᱟᱱᱛᱟᱲ ᱛᱮᱫᱚ ᱪᱮᱫ ᱵᱚᱱ ᱢᱮᱛᱟ ᱠᱚᱣᱟ? ᱡᱟᱦᱟᱸᱭ ᱠᱚᱯᱮ ᱵᱟᱰᱟᱭ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱩᱠᱩᱣᱟᱜ ᱦᱚᱲᱢᱚ ᱦᱟᱨᱛᱟ ᱫᱚ ᱦᱮᱸᱫᱮ ᱟᱨ ᱯᱩᱸᱰ ᱨᱚᱝ ᱛᱮ ᱡᱷᱟᱹᱞ ᱡᱷᱟᱹᱞ ᱜᱟᱨ ᱛᱮ ᱡᱷᱟᱵᱽᱨᱟᱣ ᱛᱟᱦᱮᱱᱟ᱾ ᱤᱱᱟᱹ ᱛᱟᱭᱚᱢ ᱱᱚᱰᱮ ᱡᱤᱨᱟᱯ, ᱱᱩᱠᱤᱱ ᱦᱚᱸ ᱵᱟᱨᱭᱟ ᱜᱮᱠᱚ ᱫᱚᱦᱚ ᱟᱠᱟᱫ ᱠᱤᱱᱟ᱾ ᱱᱩᱠᱩᱣᱟᱜ ᱦᱚᱲᱢᱚ ᱨᱮᱱᱟᱜ ᱦᱟᱨᱛᱟ ᱦᱚᱸ ᱟᱹᱰᱤ ᱞᱟᱥᱟᱬᱦᱮᱫ ᱜᱮ, ᱠᱷᱟᱹᱭᱨᱤ ᱨᱚᱝ ᱨᱮ ᱯᱩᱸᱰ ᱜᱟᱨ, ᱟᱨ ᱦᱚᱴᱚᱜ ᱛᱟᱠᱚ ᱫᱚ ᱫᱚᱢᱮ ᱡᱤᱞᱤᱧᱟ᱾ ᱛᱤᱸᱜᱩ ᱠᱟᱛᱮ ᱜᱮ ᱩᱥᱩᱞ ᱩᱥᱩᱞ ᱫᱟᱨᱮ ᱨᱮᱱᱟᱜ ᱥᱟᱠᱟᱢ ᱠᱚ, ᱵᱟᱞᱮ ᱰᱟᱹᱨ ᱠᱚᱠᱚ ᱡᱚᱢ ᱴᱷᱟᱰᱜᱟᱭᱟ᱾ ᱟᱹᱰᱤ ᱵᱮᱲᱟ ᱨᱮᱜᱮ ᱱᱩᱠᱩ ᱫᱚ ᱦᱚᱴᱚᱜ ᱠᱨᱚᱥ ᱠᱟᱛᱮ ᱠᱚ ᱛᱤᱸᱜᱩ ᱜᱚᱫᱚᱜᱼᱟ᱾ ᱢᱮᱱᱮᱫ, ᱦᱚᱴᱚᱜ ᱛᱟᱠᱚ ᱡᱤᱞᱤᱧ ᱜᱮ ᱠᱷᱟᱹᱛᱤᱨ ᱟᱹᱰᱤ ᱵᱮᱲᱟ ᱨᱮᱜᱮ ᱛᱤᱸᱜᱩ ᱡᱚᱦᱚᱜ ᱦᱚᱴᱚᱜ ᱫᱚ ᱯᱷᱟᱨᱟᱠ ᱠᱷᱚᱱ ᱠᱨᱚᱥ ᱟᱠᱟᱱ ᱞᱮᱠᱟ ᱧᱮᱞᱚᱜ ᱛᱟᱠᱚᱣᱟ᱾ ᱟᱨ ᱱᱚᱝᱠᱟᱱ ᱵᱮᱲᱟ ᱨᱮ ᱟᱹᱰᱤ ᱢᱚᱡᱽ ᱜᱮᱠᱚ ᱧᱮᱞᱚᱜᱼᱟ᱾ ᱱᱩᱠᱩ ᱫᱚ ᱵᱟᱝ ᱫᱚ ᱥᱟᱨᱟᱢ ᱵᱚᱱ ᱢᱮᱛᱟ ᱠᱚᱣᱟ᱾ ᱱᱩᱠᱩ ᱫᱚ ᱠᱟᱰᱟ ᱞᱮᱠᱟᱱ ᱫᱷᱟᱨᱟ ᱜᱮᱭᱟ ᱠᱚ, ᱢᱟᱨᱟᱝ ᱢᱟᱨᱟᱝ ᱫᱮᱨᱮᱧ ᱛᱟᱠᱚ ᱢᱮᱱᱟᱜᱼᱟ᱾ ᱱᱩᱠᱩᱣᱟᱜ ᱫᱮᱨᱮᱧ ᱠᱷᱚᱱ ᱦᱚᱸ ᱥᱟᱠᱣᱟ ᱠᱚ ᱵᱮᱱᱟᱣ ᱜᱮᱭᱟ ᱯᱟᱞᱮ᱾ ᱟᱨ ᱱᱩᱠᱩ ᱫᱚ ᱡᱤᱞ, ᱱᱩᱠᱩ ᱫᱚ ᱢᱤᱫ ᱵᱟᱨ ᱫᱚ ᱵᱟᱠᱚ ᱛᱟᱦᱮᱱᱟ, ᱡᱟᱦᱟᱸ ᱨᱮᱜᱮ ᱥᱟᱸᱜᱮ ᱫᱷᱟᱨᱟ ᱠᱚ ᱛᱟᱦᱮᱱᱟ᱾ ᱛᱟᱥᱟᱫ ᱡᱚᱢ ᱠᱟᱛᱮ ᱡᱤᱣᱤ ᱫᱚ ᱡᱟᱱᱣᱟ ᱠᱟᱱᱟ ᱠᱚ, ᱤᱠᱷᱟᱹᱱ ᱟᱠᱚ ᱛᱟᱦᱮᱱ ᱴᱷᱟᱶ ᱫᱚ ᱦᱟᱥᱟ ᱟᱨ ᱫᱷᱤᱨᱤ ᱜᱮ ᱯᱮᱨᱮᱡ ᱟᱠᱟᱱᱟ᱾ ᱛᱟᱞᱟ ᱛᱟᱞᱟ ᱨᱮ ᱛᱟᱥᱟᱫ ᱠᱚ, ᱰᱟᱹᱨ ᱠᱚᱠᱚ ᱮᱢ ᱵᱟᱲᱟ ᱟᱠᱚᱣᱟ, ᱚᱱᱟ ᱡᱚᱢ ᱠᱟᱛᱮ ᱡᱤᱣᱤᱫ ᱠᱚ ᱛᱟᱦᱮᱱᱟ᱾ ᱧᱮᱞ ᱠᱟᱛᱮ ᱫᱟᱭᱟ ᱦᱚᱸ ᱵᱩᱡᱷᱟᱹᱜ ᱜᱮᱭᱟ᱾ ᱤᱠᱷᱟᱹᱱ ᱱᱚᱣᱟ ᱠᱚᱢᱟ ᱥᱚᱨᱠᱟᱨᱟᱜ ᱯᱚᱨᱛᱚᱱ ᱠᱟᱱᱟ᱾ ᱟᱫᱚ ᱛᱟᱥᱟᱫ ᱴᱷᱟᱶ ᱨᱮ ᱦᱟᱥᱟ ᱟᱨ ᱫᱷᱤᱨᱤ ᱠᱚᱦᱚᱸ ᱢᱤᱢᱤᱫ ᱵᱮᱲᱟ ᱫᱚ ᱡᱚᱢ ᱜᱮ ᱦᱩᱭᱩᱜᱼᱟ᱾ ᱱᱩᱠᱩ ᱫᱚ ᱢᱤᱫ ᱞᱮᱠᱟᱱ ᱜᱟᱹᱭ ᱠᱟᱱᱟ ᱠᱚ᱾ ᱟᱯᱱᱟᱨ ᱢᱟ ᱵᱩᱨᱩ ᱫᱤᱥᱚᱢ ᱦᱚᱲ ᱦᱚᱸ ᱵᱟᱝᱟ ᱛᱚ᱾ ᱧᱩᱛᱩᱢ ᱩᱭᱦᱟᱹᱨᱚᱜ ᱠᱷᱟᱱ ᱡᱟᱱᱣᱟ ᱵᱟᱠᱚ ᱩᱭᱦᱟᱹᱨᱚᱜᱼᱟ, ᱟᱨ ᱡᱟᱱᱣᱟ ᱢᱮᱫ ᱥᱟᱢᱟᱝ ᱨᱮᱠᱚ ᱛᱟᱦᱮᱱ ᱠᱷᱟᱱ ᱩᱱᱠᱩᱣᱟᱜ ᱧᱩᱛᱩᱢ ᱵᱟᱝ ᱩᱭᱦᱟᱹᱨᱚᱜᱼᱟ᱾ ᱱᱚᱰᱮ ᱱᱩᱠᱩ ᱫᱚ ᱦᱚᱨᱚ, ᱠᱟᱹᱴᱤᱡ ᱠᱟᱹᱴᱤᱡ ᱜᱮᱭᱟ ᱠᱚ, ᱤᱠᱷᱟᱹᱱ ᱟᱹᱰᱤ ᱥᱟᱸᱜᱮᱭᱟ ᱠᱚ᱾ ᱦᱚᱨᱚ ᱫᱚ ᱫᱟᱜ ᱨᱮᱦᱚᱸ ᱠᱚ ᱛᱟᱦᱮᱱᱟ ᱟᱨ ᱜᱷᱩᱴᱩ ᱨᱮᱦᱚᱸ᱾ ᱱᱤᱛᱚᱜ ᱫᱚ ᱥᱤᱛᱩᱝ ᱵᱮᱲᱟ ᱠᱟᱱ ᱠᱷᱟᱹᱛᱤᱨ ᱱᱩᱠᱩ ᱦᱚᱨᱚ ᱫᱚ ᱡᱚᱛᱚ ᱫᱟᱨᱮ ᱥᱟᱠᱟᱢ ᱞᱟᱛᱟᱨ ᱨᱮᱠᱚ ᱥᱚᱜᱮ ᱟᱠᱟᱱᱟ᱾ ᱠᱟᱛᱷᱟ ᱨᱮ ᱢᱮᱱᱟᱜᱼᱟ, ᱟᱵᱚᱣᱟᱜ ᱱᱟᱜᱟᱢ ᱫᱚᱭ ᱢᱮᱱᱟ, ᱱᱚᱣᱟ ᱫᱷᱟᱹᱨᱛᱤ ᱯᱩᱨᱤ ᱫᱚ ᱦᱚᱨᱚ ᱨᱟᱡᱟ ᱜᱮᱭ ᱫᱤᱯᱤᱞ ᱟᱠᱟᱫᱼᱟ᱾ ᱚᱱᱟᱛᱮ ᱛᱤᱱ ᱡᱚᱦᱚᱜ ᱚᱛ ᱠᱚ ᱞᱟᱲᱟᱣ ᱜᱚᱫᱚᱜ ᱠᱷᱟᱱ, ᱟᱹᱛᱩ ᱫᱤᱥᱚᱢ ᱨᱤᱱ ᱦᱟᱲᱟᱢ ᱵᱩᱲᱦᱤ ᱠᱚᱫᱚ ᱜᱤᱫᱽᱨᱟᱹ ᱠᱚᱠᱚ ᱢᱮᱛᱟ ᱟᱠᱚᱣᱟ, ᱵᱟᱝᱢᱟ ᱦᱚᱨᱚ ᱨᱟᱡᱟᱭ ᱦᱤᱞᱟᱹᱜ ᱠᱟᱱᱟ, ᱚᱱᱟᱛᱮ ᱚᱛ ᱫᱚ ᱞᱟᱲᱟᱜ ᱠᱟᱱᱟ᱾ ᱦᱟᱹᱛᱤ ᱫᱚ ᱵᱟᱨ ᱞᱮᱠᱟᱱ ᱠᱚ ᱢᱮᱱᱟᱜ ᱠᱚᱣᱟ, ᱢᱤᱫ ᱫᱚ ᱜᱷᱩᱴᱩ ᱦᱟᱹᱛᱤ, ᱡᱟᱦᱟᱸᱭ ᱫᱚ ᱵᱤᱨ ᱠᱚᱨᱮ ᱠᱚ ᱛᱟᱦᱮᱱᱟ, ᱟᱨ ᱢᱤᱫ ᱫᱚ ᱫᱟᱜ ᱦᱟᱹᱛᱤ᱾ ᱱᱩᱠᱩ ᱫᱚ ᱫᱟᱜ ᱨᱮ ᱡᱚᱵᱮ ᱠᱟᱛᱮ ᱠᱚ ᱛᱟᱦᱮᱱᱟ᱾ ᱢᱤᱢᱤᱫ ᱰᱚᱸᱰᱮᱠ ᱜᱷᱩᱴᱩ ᱛᱮᱦᱚᱸ ᱠᱚ ᱨᱟᱠᱟᱵ ᱜᱚᱫᱚᱜ ᱜᱮᱭᱟ᱾ ᱦᱚᱲᱢᱚ ᱨᱮ ᱤᱛᱤᱞ ᱜᱮ ᱛᱟᱠᱚ ᱵᱟᱹᱲᱛᱤ ᱠᱷᱟᱹᱛᱤᱨ ᱥᱤᱛᱩᱝ ᱨᱮ ᱜᱷᱟᱹᱲᱤᱠ ᱵᱟᱝ ᱠᱚ ᱛᱟᱦᱮᱸ ᱫᱟᱲᱮᱭᱟᱜᱼᱟ᱾ ᱦᱚᱲᱢᱚ ᱨᱮ ᱤᱛᱤᱞ ᱜᱮ ᱛᱟᱠᱚ ᱵᱟᱹᱲᱛᱤ ᱛᱟᱦᱮᱱ ᱠᱷᱟᱹᱛᱤᱨ ᱥᱤᱛᱩᱝ ᱨᱮ ᱜᱷᱟᱹᱲᱤᱠ ᱵᱟᱝ ᱠᱚ ᱛᱟᱦᱮᱸ ᱫᱟᱲᱮᱭᱟᱜ ᱛᱮ ᱫᱟᱜ ᱨᱮᱠᱚ ᱡᱚᱵᱮ ᱨᱩᱣᱟᱹᱲ ᱜᱚᱫᱚᱜᱼᱟ᱾ ᱢᱟᱲᱟᱝ ᱫᱚ ᱜᱷᱩᱴᱩ ᱨᱤᱱ ᱦᱚᱨᱚ ᱵᱚᱱ ᱧᱮᱞ ᱞᱮᱫ ᱠᱚᱣᱟ, ᱡᱟᱦᱟᱸᱭ ᱫᱚ ᱫᱷᱩᱲᱤ ᱛᱮ ᱞᱩᱴᱩ ᱯᱩᱸᱰᱩ ᱠᱚ ᱧᱮᱞᱚᱜ ᱠᱟᱱ ᱛᱟᱦᱮᱸᱱ᱾ ᱱᱚᱰᱮ ᱫᱚ ᱫᱟᱜ ᱨᱮᱦᱚᱸ ᱦᱚᱨᱚ ᱢᱮᱱᱟᱜ ᱠᱚᱣᱟ᱾ ᱢᱤᱫᱴᱟᱝ ᱵᱚᱱ ᱧᱮᱞ ᱧᱟᱢ ᱫᱟᱲᱮᱭᱟᱭ ᱠᱟᱱᱟ, ᱫᱟᱜ ᱦᱟᱹᱛᱤ ᱪᱮᱛᱟᱱ ᱨᱮ ᱫᱮᱡ ᱠᱟᱛᱮ ᱡᱮᱰᱮᱨᱚᱜ ᱠᱟᱱᱟ᱾ ᱛᱤᱱᱟᱹᱝ ᱥᱚᱨᱮᱥ, ᱟᱠᱚ ᱵᱷᱤᱛᱨᱤ ᱨᱮ ᱡᱚᱴᱟᱣ ᱥᱟᱹᱜᱟᱹᱭ ᱦᱚᱸ ᱢᱮᱱᱟᱜ ᱜᱮᱭᱟ ᱯᱟᱞᱮ᱾ ᱱᱚᱰᱮ ᱛᱤᱱᱟᱹᱝ ᱜᱟᱱ ᱛᱟᱹᱨᱩᱵ ᱢᱮᱱᱟᱜ ᱠᱚᱣᱟ᱾ ᱛᱟᱹᱨᱩᱵ ᱫᱚ ᱠᱟᱵᱽᱨᱟ ᱦᱟᱨᱛᱟ ᱨᱚᱝ ᱡᱟᱱᱣᱟ ᱠᱟᱱᱟ ᱠᱚ᱾ ᱟᱨᱟᱜ, ᱦᱮᱸᱫᱮ ᱟᱨ ᱵᱟᱝ ᱯᱩᱸᱰ ᱦᱮᱸᱫᱮ ᱜᱟᱨ ᱛᱮ ᱦᱚᱲᱢᱚ ᱜᱚᱲᱦᱚᱱ ᱛᱟᱦᱮᱱ ᱛᱟᱠᱚᱣᱟ᱾ ᱛᱟᱹᱨᱩᱵ ᱫᱚ ᱡᱚᱛᱚ ᱠᱷᱚᱱ ᱵᱚᱛᱚᱨᱟᱱ ᱵᱤᱨ ᱡᱟᱱᱣᱟ ᱠᱟᱱᱟ ᱠᱚ᱾ ᱱᱩᱠᱩ ᱫᱚ ᱡᱤᱞ ᱡᱚᱢ ᱠᱟᱛᱮ ᱡᱤᱣᱤᱫᱚᱜ ᱡᱟᱱᱣᱟ ᱠᱟᱱᱟ ᱠᱚ᱾ ᱱᱤᱛᱚᱜ ᱫᱷᱟᱹᱨᱛᱤᱯᱩᱨᱤ ᱨᱮ ᱛᱟᱹᱨᱩᱵ ᱠᱚᱣᱟᱜ ᱮᱞᱮᱞ ᱫᱚ ᱵᱟᱹᱭ ᱵᱟᱹᱭ ᱛᱮ ᱟᱹᱰᱤ ᱜᱮ ᱠᱚᱢ ᱤᱫᱤᱜ ᱠᱟᱱᱟ ᱢᱮᱱᱛᱮ ᱠᱟᱛᱷᱟ ᱨᱮ ᱟᱸᱡᱚᱢᱚᱜᱼᱟ᱾ ᱱᱩᱠᱩ ᱡᱟᱱᱣᱟ ᱦᱚᱸ ᱢᱤᱫ ᱞᱮᱠᱟᱱ ᱥᱟᱹᱞ ᱠᱟᱱᱟ ᱠᱚ ᱯᱟᱞᱮ᱾ ᱱᱩᱠᱩᱣᱟᱜ ᱫᱮᱨᱮᱧ ᱫᱚ ᱫᱟᱨᱮ ᱰᱟᱹᱨ ᱞᱮᱠᱟ ᱪᱟᱝᱜᱽᱲᱟ ᱤᱫᱤᱜᱼᱟ᱾ ᱵᱤᱨ ᱨᱮ ᱛᱟᱦᱮᱱ ᱥᱟᱹᱞ ᱫᱚ ᱟᱠᱚᱣᱟᱜ ᱫᱟᱨᱮ ᱰᱟᱹᱨ ᱞᱮᱠᱟᱱ ᱫᱮᱨᱮᱧ ᱠᱷᱟᱹᱛᱤᱨ ᱵᱤᱨ ᱞᱟᱴᱟ ᱠᱚᱨᱮ, ᱱᱟᱹᱲᱤ ᱡᱷᱟᱹᱵᱩ ᱠᱚᱨᱮ ᱛᱟᱹᱠᱤᱡ ᱛᱟᱹᱯᱟᱹᱠᱤᱡ ᱦᱟᱹᱞᱠᱟᱹ ᱥᱟᱺᱦᱤᱡ ᱫᱟᱬᱟ ᱨᱮ ᱮᱴᱠᱮᱴᱚᱬᱮ ᱠᱚ ᱟᱹᱭᱠᱟᱹᱣᱟ᱾ ᱱᱩᱠᱩ ᱫᱚ ᱢᱤᱫ ᱞᱮᱠᱟᱱ ᱪᱮᱬᱮ᱾ ᱱᱩᱠᱩ ᱪᱮᱬᱮᱭᱟᱜ ᱡᱤᱵᱚᱱ ᱫᱚ ᱡᱚᱛᱚ ᱠᱷᱚᱱ ᱥᱚᱨᱮᱥ ᱟᱨ ᱯᱷᱩᱨᱜᱟᱹᱞ ᱡᱤᱵᱚᱱ ᱠᱟᱱ ᱛᱟᱠᱚᱣᱟ᱾ ᱱᱩᱠᱩ ᱫᱚ ᱮᱴᱟᱜ ᱪᱮᱬᱮ ᱠᱚ ᱞᱮᱠᱟ ᱵᱟᱝ ᱠᱚ ᱥᱮᱵᱮᱫᱚᱜᱼᱟ᱾ ᱜᱚᱴᱟ ᱫᱷᱟᱹᱨᱛᱤ ᱠᱚ ᱩᱰᱟᱹᱣ ᱟᱹᱪᱩᱨᱚᱜᱼᱟ ᱟᱨ ᱱᱚᱰᱮ ᱦᱚᱸ ᱡᱟᱭᱜᱟ ᱥᱚᱵᱷᱟᱭ ᱞᱮᱠᱟ ᱫᱚ ᱟᱨᱦᱚᱸ ᱠᱚ ᱟᱬᱜᱚ ᱦᱤᱡᱩᱜ ᱜᱮᱭᱟ᱾ ᱟᱹᱥᱩᱞ ᱪᱮᱬᱮ ᱥᱮᱵᱮᱫ ᱡᱤᱣᱤ ᱥᱮ ᱠᱷᱟᱧᱪᱟᱨ ᱢᱤᱨᱩ ᱥᱮᱵᱮᱫ ᱡᱤᱣᱤ ᱢᱮᱱᱛᱮ ᱦᱚᱸᱵᱚ ᱢᱮᱱᱟ᱾ ᱪᱮᱬᱮ ᱡᱩᱫᱤ ᱟᱹᱥᱩᱞ ᱥᱟᱱᱟᱭᱮᱫ ᱢᱮᱭᱟ, ᱯᱩᱭᱞᱩ ᱫᱚ ᱠᱷᱟᱧᱪᱟᱨ ᱵᱷᱤᱛᱨᱤ ᱨᱮᱜᱮ ᱫᱚᱦᱚ ᱦᱩᱭᱩᱜᱼᱟ᱾ ᱱᱩᱠᱩ ᱢᱟ ᱩᱰᱟᱹᱣ ᱡᱚᱝ ᱪᱮᱬᱮ, ᱡᱟᱭᱡᱩᱜᱽ ᱠᱷᱟᱧᱪᱟᱨ ᱵᱷᱤᱛᱨᱤ ᱨᱮᱜᱮ ᱫᱚᱦᱚ ᱞᱮᱠᱚ ᱮᱱᱟᱝ᱾ ᱠᱷᱟᱧᱪᱟᱨ ᱵᱷᱤᱛᱨᱤ ᱨᱮᱜᱮ ᱡᱚᱴᱟᱣ ᱡᱚᱯᱚᱴᱟᱣ ᱫᱩᱞᱟᱹᱲ ᱫᱩᱯᱞᱟᱹᱲ ᱠᱚ ᱛᱟᱦᱮᱱᱟ ᱱᱩᱠᱩ ᱪᱮᱬᱮ᱾ ᱡᱟᱦᱟᱸ ᱥᱮᱫ ᱜᱮ ᱠᱚᱭᱚᱜ ᱢᱮ, ᱢᱮᱲᱦᱮᱫ ᱡᱟᱞᱟᱢ, ᱵᱟᱝ ᱫᱚ ᱞᱤᱞ ᱥᱮᱨᱢᱟ ᱟᱨ ᱵᱟᱝ ᱫᱚ ᱦᱟᱹᱨᱭᱟᱹᱲ ᱫᱷᱟᱹᱨᱛᱤ ᱨᱮᱱᱟᱜ ᱨᱩᱯ ᱢᱚᱦᱚᱨ ᱠᱚ ᱧᱮᱞ ᱡᱚᱝ ᱠᱟᱱᱟ ᱱᱩᱠᱩ ᱪᱮᱬᱮ ᱫᱚ᱾ ᱥᱟᱸᱜᱮ ᱪᱮᱬᱮ ᱠᱚ ᱛᱟᱦᱮᱱ ᱠᱷᱟᱱ ᱦᱟᱨᱟᱲ ᱟᱠᱟᱫ ᱠᱚ ᱞᱮᱠᱟ ᱠᱚ ᱟᱵ ᱯᱮᱨᱮᱡ ᱠᱚᱜᱼᱟ᱾ ᱠᱷᱤᱞᱰᱩ ᱡᱚᱝᱟ ᱠᱚ ᱠᱮᱪᱮᱨ ᱵᱮᱪᱮᱨ ᱪᱮᱨᱚ ᱵᱮᱨᱚ ᱠᱚ ᱨᱟᱜ ᱟᱸᱫᱳᱲ ᱠᱟᱜᱼᱟ᱾ ᱪᱮᱬᱮ ᱪᱮᱬᱮ ᱠᱷᱚᱱᱟᱜ, ᱡᱚᱛᱚ ᱪᱮᱬᱮ ᱠᱷᱚᱱᱟᱜ ᱱᱩᱠᱩ ᱪᱮᱬᱮ ᱫᱚ ᱟᱹᱰᱤ ᱠᱚ ᱢᱟᱨᱟᱝ ᱜᱮᱭᱟ᱾ ᱡᱟᱦᱟᱸᱭ ᱫᱚ ᱚᱥᱴᱨᱤᱪ ᱢᱮᱱᱛᱮ ᱵᱚᱱ ᱢᱮᱛᱟ ᱟᱠᱚ ᱠᱟᱱᱟ ᱱᱩᱠᱩ ᱪᱮᱬᱮ ᱫᱚ᱾ ᱱᱩᱠᱩ ᱫᱚ ᱪᱮᱬᱮ ᱡᱟᱹᱛᱤ ᱠᱟᱱ ᱨᱮᱦᱚᱸ ᱠᱚ ᱞᱟᱹᱴᱩ ᱦᱚᱲᱢᱚ ᱠᱟᱱ ᱛᱟᱠᱚ ᱠᱷᱟᱹᱛᱤᱨ ᱵᱟᱠᱚ ᱩᱰᱟᱹᱣ ᱫᱟᱲᱮᱭᱟᱜᱼᱟ᱾ ᱱᱩᱠᱩ ᱦᱚᱸ ᱢᱤᱫ ᱞᱮᱠᱟᱱ ᱪᱮᱬᱮ, ᱱᱩᱠᱩᱣᱟᱜ ᱦᱚᱸ ᱞᱟᱹᱴᱩ ᱦᱚᱲᱢᱚ ᱠᱷᱟᱹᱛᱤᱨ ᱜᱮ ᱵᱟᱠᱚ ᱩᱰᱟᱹᱣ ᱫᱟᱲᱮᱭᱟᱜᱼᱟ᱾ ᱱᱩᱠᱩ ᱪᱮᱬᱮ ᱥᱮ ᱡᱟᱱᱣᱟ ᱠᱚᱦᱚᱸ ᱦᱚᱲ ᱠᱚ ᱧᱮᱞ ᱠᱚᱨᱮᱱᱟᱜ ᱫᱚᱠᱚ ᱴᱷᱤᱠᱟᱹ ᱫᱟᱲᱮᱭᱟᱜ ᱠᱟᱱᱟ, ᱡᱟᱦᱟᱸ ᱠᱷᱟᱹᱛᱤᱨ ᱛᱤᱱ ᱡᱚᱦᱚᱜ ᱵᱟᱹᱲᱛᱤ ᱦᱚᱲ ᱡᱩᱫᱤ ᱠᱚ ᱧᱮᱞ ᱠᱚᱣᱟ, ᱦᱚᱲ ᱥᱟᱢᱟᱝ ᱠᱚᱨᱮ ᱠᱚ ᱫᱟᱬᱟ ᱵᱟᱲᱟᱭᱟ ᱟᱨ ᱵᱟᱝᱠᱷᱟᱱ ᱠᱚ ᱛᱤᱸᱜᱩ ᱜᱚᱫᱚᱜᱼᱟ᱾ ᱟᱨ ᱱᱚᱰᱮ ᱫᱚ ᱯᱤᱯᱤᱲᱤᱭᱟᱝ ᱵᱟᱜᱟᱱ, ᱟᱹᱰᱤ ᱞᱮᱠᱟᱱ ᱯᱤᱯᱤᱲᱤᱭᱟᱝ ᱱᱚᱰᱮ ᱫᱚᱠᱚ ᱧᱮᱞ ᱧᱟᱢᱚᱜᱼᱟ᱾ ᱩᱰᱟᱹᱣ ᱟᱹᱪᱩᱨ ᱵᱟᱦᱟ ᱠᱚᱨᱮ ᱠᱚ ᱟᱵ ᱵᱟᱲᱟᱭᱟ᱾ ᱢᱩᱪᱟᱹᱫ ᱨᱮ ᱱᱩᱠᱩ ᱢᱤᱫ ᱞᱮᱠᱟᱱ ᱦᱟᱸᱥ ᱪᱮᱬᱮ ᱵᱚᱱ ᱧᱮᱞ ᱠᱚᱣᱟ᱾ ᱱᱩᱠᱩ ᱫᱚ ᱦᱮᱸᱫᱮ ᱦᱟᱸᱥ ᱪᱮᱬᱮ ᱠᱟᱱᱟ ᱠᱚ᱾ ᱫᱟᱜ ᱨᱮᱠᱚ ᱯᱟᱭᱨᱟ ᱮᱱᱮᱡ ᱵᱟᱲᱟᱭᱟ᱾ ᱱᱚᱜᱼᱚᱭ ᱱᱚᱝᱠᱟ ᱛᱮᱦᱮᱧᱟᱜ ᱱᱚᱣᱟ ᱡᱟᱱᱣᱟᱨ ᱨᱟᱠᱷᱟ ᱵᱟᱜᱟᱱ ᱥᱟᱸᱜᱷᱟᱨ ᱫᱚᱵᱚᱱ ᱥᱟᱸᱜᱷᱟᱨ ᱥᱟᱹᱛ ᱟᱠᱟᱫ ᱞᱮᱠᱟᱜᱮ ᱟᱨᱦᱚᱸ ᱛᱤᱱᱟᱹᱝ ᱜᱟᱱ ᱡᱟᱱᱣᱟ ᱠᱚ ᱟᱨ ᱢᱤᱫ ᱯᱟᱦᱴᱟ ᱨᱮᱠᱚ ᱛᱟᱦᱮᱸ ᱫᱚᱦᱚᱭᱮᱱᱟ᱾ ᱚᱱᱛᱮ ᱫᱚ ᱵᱟᱝᱞᱮ ᱥᱮᱴᱮᱨ ᱫᱟᱲᱮᱭᱟᱫᱼᱟ᱾ ᱫᱟᱲᱮᱭᱟᱜ ᱠᱷᱟᱱ ᱫᱚᱵᱚᱱ ᱫᱟᱨᱟᱭ ᱫᱤᱱ ᱨᱮ ᱟᱨᱦᱚᱸ ᱥᱟᱱᱟᱢ ᱠᱚᱛᱮ ᱚᱱᱟ ᱯᱟᱦᱴᱟ ᱵᱚᱱ ᱥᱟᱸᱜᱷᱟᱨ ᱯᱩᱨᱟᱹᱣᱟ᱾ ᱡᱟᱱᱣᱟ ᱫᱚᱠᱚ ᱵᱚᱲᱦᱮ ᱟᱠᱟᱱᱟ, ᱥᱮᱵᱮᱫ ᱡᱤᱣᱤ ᱠᱚ ᱡᱤᱣᱤᱫᱚᱜ ᱠᱟᱱᱟ᱾ ᱟᱢ ᱫᱚ ᱢᱟᱹᱱᱢᱤ ᱟᱞᱚᱢ ᱵᱚᱲᱦᱮᱜᱼᱟ, ᱟᱢᱟᱜ ᱢᱚᱱᱮ ᱠᱩᱪᱤᱛ ᱩᱭᱦᱟᱹᱨ ᱴᱷᱮᱱ ᱟᱞᱚᱢ ᱥᱮᱵᱮᱫ ᱚᱪᱚᱜᱼᱟ᱾ ᱡᱚᱦᱟᱨ᱾